ᱥᱟᱱᱟᱢ ᱠᱚᱜᱮ ᱡᱚᱦᱟᱨ᱾ ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱪᱮᱫ ᱞᱮᱜᱮ ᱯᱨᱚᱱᱟᱣᱩᱱᱥ ᱠᱚ ᱨᱮᱭᱟᱜ ᱢᱮᱱᱮᱛ ᱥᱟᱱᱛᱟᱲ ᱛᱮ᱾ ᱯᱨᱚᱱᱟᱣᱩᱱᱥ ᱫᱚ ᱥᱟᱱᱛᱟᱲ ᱛᱮ ᱩᱧᱩᱢ ᱯᱟᱹᱨᱤᱥ ᱠᱚ ᱞᱟᱹᱭᱟ᱾ ᱱᱚᱣᱟ ᱩᱧᱩᱢ ᱯᱟᱹᱨᱤᱥ ᱠᱚᱜᱮ ᱤᱝᱞᱤᱥ ᱟᱨ ᱥᱟᱱᱛᱟᱲ ᱛᱮᱵᱚ ᱵᱟᱰᱟᱭ ᱞᱮᱜᱮ᱾ ᱟᱨ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱯᱮ, ᱤᱱᱟᱹᱠᱷᱟᱱ ᱥᱟᱱᱟᱢ ᱠᱷᱚᱱ ᱢᱟᱲᱟᱝ ᱛᱮ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱟᱭ, ᱤᱧ᱾ ᱭᱩ, ᱟᱢ᱾ ᱦᱤ, ᱩᱱᱤ᱾ ᱥᱤ, ᱩᱱᱤ᱾ ᱣᱤ, ᱟᱞᱮ᱾ ᱭᱩ, ᱟᱯᱮ᱾ ᱫᱮ, ᱩᱱᱠᱩ᱾ ᱤᱴ, ᱱᱚᱣᱟᱴᱟᱜ᱾ ᱫᱤᱥ, ᱱᱚᱣᱟ᱾ ᱫᱮᱴ, ᱦᱟᱱᱟ᱾ ᱢᱤ, ᱤᱧ ᱜᱮ᱾ ᱢᱟᱭ, ᱤᱧᱟᱹᱜ᱾ ᱟᱥ, ᱟᱞᱮ ᱜᱮ᱾ ᱟᱣᱟᱨ, ᱟᱞᱮᱭᱟᱜ᱾ ᱭᱳᱨᱥ, ᱟᱯᱮᱭᱟᱜ᱾ ᱦᱤᱥ, ᱩᱱᱤᱭᱟᱜ᱾ ᱦᱤᱢ, ᱩᱱᱤᱭᱟᱜ᱾ ᱦᱟᱨ, ᱩᱱᱤᱭᱟᱜ᱾ ᱱᱚᱰᱮ ᱫᱚ ᱡᱟᱱᱟᱱ ᱤᱫᱤ ᱠᱟᱛᱮ ᱱᱚᱣᱟ ᱯᱮᱭᱟ ᱡᱟᱭᱜᱟ ᱨᱮ ᱩᱱᱤᱭᱟᱜ ᱵᱮᱵᱚᱦᱟᱨᱚᱜᱼᱟ᱾ ᱫᱮᱢ, ᱩᱱᱠᱩ ᱜᱮ᱾ ᱫᱮᱭᱟᱨ, ᱩᱱᱠᱩᱣᱟᱜ᱾ ᱦᱩ, ᱚᱠᱚᱭ᱾ ᱦᱣᱟᱴ, ᱪᱮᱫ᱾ ᱦᱳᱢ, ᱚᱠᱚᱭ ᱫᱚ᱾ ᱦᱩᱥ, ᱚᱠᱚᱭᱟᱜ᱾ ᱦᱩᱭᱤᱪ, ᱚᱠᱟᱴᱟᱜ᱾ ᱱᱚᱣᱟ ᱜᱮ ᱛᱟᱦᱮᱸ ᱠᱟᱱᱟ ᱩᱧᱩᱢ ᱯᱟᱹᱨᱤᱥ ᱨᱮᱭᱟᱜ ᱧᱩᱛᱩᱢ᱾ ᱵᱷᱤᱰᱤᱭᱳ ᱯᱮ ᱠᱩᱥᱤ ᱟᱠᱟᱫ ᱠᱷᱟᱱ ᱞᱟᱭᱤᱠ ᱟᱜ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱟᱨ ᱢᱤᱫ ᱫᱷᱟᱣ ᱡᱚᱦᱟᱨ᱾